ᱱᱮᱥᱟᱜ ᱵᱷᱩᱞ ᱦᱤᱡᱩᱜ ᱠᱟᱱ ᱞᱮ ᱥᱩᱥᱟᱹᱨᱟ᱾ ᱚᱱᱟ ᱤᱭᱠᱟᱹᱛᱮ ᱟᱞᱮ ᱠᱩᱠᱞᱤ ᱞᱮ ᱫᱚᱦᱚᱭᱮᱫᱼᱟ ᱡᱮ ᱱᱮᱥ ᱨᱮᱱᱟᱜ ᱞᱮ ᱵᱷᱩᱞ ᱞᱮᱫ ᱫᱚ, ᱚᱱᱟ ᱠᱚ ᱚᱠᱟ ᱞᱮᱠᱟ ᱜᱟᱱᱚᱜᱼᱟ ᱥᱮ ᱵᱟᱭ ᱜᱟᱱᱚᱜᱼᱟ? ᱟᱞᱮ ᱜᱤᱫᱽᱨᱟᱹ ᱠᱚ ᱥᱠᱩᱞ ᱞᱮ ᱵᱷᱮᱡᱟ ᱠᱚᱣᱟ ᱥᱮ ᱵᱟᱝᱟ? ᱟᱞᱮ ᱨᱩᱣᱟᱹ ᱦᱟᱹᱥᱩ ᱰᱟᱠᱛᱚᱨ ᱠᱷᱟᱱᱟ ᱞᱮ ᱥᱮᱱᱚᱜᱼᱟ ᱥᱮ ᱵᱟᱝᱟ? ᱥᱮ ᱫᱤᱠᱩ ᱪᱷᱟᱹᱛᱤᱠ ᱥᱟᱞᱟᱜ ᱞᱮ ᱢᱮᱥᱟᱜᱼᱟ ᱥᱮ ᱵᱟᱝᱟ? ᱡᱟᱦᱟᱸ ᱡᱟᱭᱜᱟ ᱨᱮ ᱫᱤᱠᱩ ᱠᱚ ᱛᱟᱦᱮᱱ ᱠᱟᱱᱟ, ᱚᱱᱟ ᱡᱟᱭᱜᱟ ᱟᱞᱮ ᱞᱮ ᱪᱟᱞᱟᱜᱼᱟ ᱪᱮ ᱵᱟᱝᱟ? ᱡᱮᱦᱮᱛᱩ ᱥᱟᱱᱛᱟᱲ ᱞᱟᱲᱠᱟ ᱠᱟᱱᱟᱞᱮ ᱟᱞᱮ᱾ ᱟᱪᱪᱷᱟ, ᱟᱹᱞᱤᱧ ᱡᱮᱦᱮᱛᱩ ᱢᱤᱫᱴᱟᱝ ᱢᱟᱹᱡᱷᱤ ᱠᱟᱱᱟᱞᱤᱧ ᱢᱤᱫᱴᱟᱝ ᱴᱚᱞᱟ ᱨᱤᱱᱤᱡ, ᱱᱚᱣᱟ ᱫᱚ ᱟᱭᱳ ᱥᱚᱨᱚᱥᱚᱛᱤ ᱵᱚᱸᱜᱟ ᱠᱟᱱᱟ, ᱡᱮ ᱥᱟᱨᱵᱚᱡᱚᱱᱤᱱᱚ ᱵᱚᱸᱜᱟ ᱠᱩᱢᱩᱴ ᱠᱟᱱᱟ᱾ ᱟᱹᱞᱤᱧ ᱱᱚᱣᱟ ᱨᱮ ᱡᱩᱲᱟᱹᱣ ᱞᱤᱧ ᱛᱟᱦᱮᱱᱟ ᱥᱮ ᱵᱟᱝᱟ? ᱮᱱᱠᱷᱟᱱ ᱟᱹᱞᱤᱧ ᱱᱤᱛᱚᱜ ᱱᱚᱰᱮ ᱢᱤᱫᱴᱤᱡ ᱠᱤᱲᱟᱹ ᱞᱤᱧ ᱵᱩᱡᱷᱟᱹᱣᱮᱫᱼᱟ ᱡᱮ ᱟᱹᱞᱤᱧ ᱱᱚᱣᱟ ᱥᱚᱢᱟᱡᱽ ᱨᱮ, ᱱᱚᱣᱟ ᱢᱮᱞᱟ ᱨᱮ ᱛᱤᱱᱟᱹᱜ ᱦᱚᱲ ᱠᱚ ᱛᱟᱦᱮᱱ ᱠᱟᱱᱟ, ᱩᱱᱠᱩ ᱥᱟᱞᱟᱜ ᱫᱚ ᱟᱹᱞᱤᱧ ᱫᱚ ᱵᱟᱹᱞᱤᱧ ᱢᱮᱥᱟ ᱫᱟᱲᱮᱭᱟᱜ ᱞᱮᱠᱟᱞᱤᱧ ᱵᱩᱡᱷᱟᱹᱣᱮᱫᱼᱟ᱾ ᱮᱠ ᱛᱚ ᱵᱚᱸᱜᱟ ᱯᱮ ᱵᱚᱱ ᱫᱟᱲᱮᱭᱟᱜᱼᱟ ᱱᱚᱣᱟ ᱴᱷᱟᱶ ᱨᱮ, ᱫᱩᱥᱨᱟᱹ ᱢᱮᱞᱟ ᱯᱮ ᱤᱫᱤ ᱫᱟᱲᱮᱭᱟᱜᱼᱟ ᱟᱯᱮ ᱯᱮ ᱡᱩᱫᱤ ᱯᱮ ᱛᱟᱦᱮᱱᱟ᱾ ᱟᱪᱪᱷᱟ, ᱟᱞᱮ ᱡᱮᱦᱮᱛᱩ ᱟᱭᱳ ᱱᱟᱦᱟᱜ ᱡᱟᱦᱟᱸ ᱵᱚᱸᱜᱟ ᱟᱹᱜᱩᱜ ᱠᱟᱱᱟ, ᱛᱮᱦᱮᱧ 45 ᱵᱚᱨᱥᱚ ᱦᱩᱭᱱᱟ, ᱚᱱᱟ ᱡᱟᱭᱜᱟ ᱨᱮ ᱟᱞᱮ ᱢᱟᱨᱟᱝ ᱵᱩᱨᱩ ᱞᱮ ᱵᱚᱸᱜᱟᱭᱟ᱾ ᱛᱟᱨ ᱢᱟᱱᱮ ᱵᱚᱸᱜᱟ ᱵᱩᱨᱩ ᱫᱚᱵᱚ ᱡᱮᱛᱮ ᱵᱚ ᱵᱤᱨᱳᱫᱷ ᱠᱚᱣᱟ᱾ ᱟᱹᱵᱤᱱᱟᱜ ᱢᱮᱱ ᱫᱚ ᱚᱱᱟ? ᱦᱚᱸ, ᱚᱞ ᱟᱠᱟᱫ ᱟᱭ ᱵᱷᱩᱞ, ᱢᱟᱱᱮ ᱫᱚ ᱚᱞ ᱟᱠᱟᱫ, ᱚᱞᱤᱡ ᱦᱚᱸ ᱵᱷᱩᱞ᱾ ᱚᱞ ᱟᱠᱟᱫ, ᱚᱱᱟ ᱦᱚᱸ ᱵᱷᱩᱞ ᱜᱮ᱾ ᱵᱷᱩᱞ ᱜᱮ᱾ ᱚᱠᱚᱭ ᱥᱮᱨᱮᱧ ᱟᱠᱟᱫ, ᱚᱱᱟ ᱩᱱᱤ ᱦᱚᱸ ᱵᱷᱩᱞ ᱦᱚᱸ, ᱵᱷᱩᱞ ᱜᱮ᱾ ᱵᱷᱩᱞ ᱜᱮ᱾ ᱟᱞᱟ, ᱱᱚᱣᱟ ᱫᱩᱱᱤᱭᱟᱹ ᱨᱮ ᱚᱠᱚᱭ ᱟᱸᱡᱚᱢ ᱟᱠᱟᱫ ᱠᱚ, ᱵᱟᱠᱚ ᱵᱤᱨᱩᱫ ᱟᱠᱟᱫ, ᱩᱱᱠᱩ ᱠᱚᱣᱟᱜ ᱦᱚᱸ ᱡᱮᱛᱮ ᱦᱚᱲᱟᱜ ᱜᱮ ᱵᱷᱩᱞ᱾ 2 ᱛᱟᱹᱨᱤᱠᱷ ᱧᱤᱫᱟᱹ ᱟᱹᱫᱤᱢ ᱚᱣᱟᱨ ᱡᱟᱨᱯᱟ ᱚᱸᱰᱮ ᱠᱩᱴᱩᱨᱤᱭᱟᱹ ᱨᱮ ᱠᱚᱨᱟᱣᱮᱫ ᱛᱟᱦᱮᱸᱫ ᱮ, ᱟᱨ ᱢᱮᱞᱳᱰᱤ ᱧᱮᱞ ᱦᱩᱭᱮᱱᱟ᱾ ᱢᱮᱞᱳᱰᱤ ᱨᱮ ᱵᱟᱝᱢᱟ ᱮᱛᱚᱦᱚᱵ ᱥᱮᱨᱮᱧ ᱨᱮ ᱢᱤᱫ ᱥᱮᱨᱮᱧ ᱛᱟᱠᱚ ᱢᱮᱱᱟᱜᱼᱟ, ᱡᱟᱦᱟᱸ ᱳᱯᱮᱱᱤᱝ ᱥᱮᱨᱮᱧ ᱠᱚ ᱥᱮᱨᱮᱧᱟ, ᱚᱱᱟᱨᱮ ᱥᱤᱵᱚ ᱵᱚᱱᱫᱚᱱᱟ ᱦᱩᱭ ᱟᱠᱟᱱᱟ᱾ ᱟᱨ ᱚᱱᱟ ᱡᱟᱦᱟᱸ ᱡᱷᱟᱞᱟᱨᱤ ᱠᱚ ᱞᱟᱜᱟᱣ ᱟᱠᱟᱫᱼᱟ ᱡᱟᱛᱨᱟ ᱥᱴᱮᱡᱽ ᱨᱮ, ᱚᱸᱰᱮ ᱟᱭᱢᱟ ᱜᱟᱱ ᱯᱷᱳᱴᱳ ᱢᱮᱱᱟᱜᱼᱟ ᱥᱤᱵᱚᱣᱟᱜ᱾ ᱚᱱᱟ ᱠᱚ ᱤᱫᱤ ᱠᱟᱛᱮᱫ ᱡᱮᱛᱮᱲᱮ ᱢᱚᱱ ᱫᱩᱠ ᱮᱱᱟ, ᱟᱹᱫᱤᱢ ᱚᱣᱟᱨ ᱡᱟᱨᱯᱟ ᱨᱮᱱ ᱢᱟᱹᱞᱤᱠ ᱠᱚ, ᱢᱮᱱᱮᱡᱚᱨᱥ ᱠᱚ ᱥᱟᱞᱟᱜ ᱧᱟᱯᱟᱢ ᱞᱟᱹᱜᱤᱫ ᱞᱤᱧ ᱠᱩᱨᱩᱢᱩᱴᱩ ᱞᱮᱫᱼᱟ᱾ ᱡᱮᱛᱮᱵᱮᱲᱮ ᱚᱸᱰᱮ ᱠᱩᱴᱩᱨᱤᱭᱟᱹ ᱢᱟᱹᱡᱷᱤ ᱵᱟᱵᱟᱣᱟᱜ ᱵᱟᱭᱤᱴ ᱦᱟᱛᱟᱣ ᱠᱟᱱ ᱛᱟᱦᱮᱸᱫ, ᱤᱱ ᱚᱠᱛᱚ ᱨᱮ ᱡᱟᱨᱯᱟ ᱚᱯᱮᱨᱟ ᱨᱮᱱ ᱢᱮᱱᱮᱡᱟᱨ ᱟᱹᱠᱤᱱ ᱥᱟᱶ ᱮ ᱛᱟᱦᱮᱸ ᱠᱟᱱᱟ᱾ ᱡᱮᱛᱮᱵᱮᱲᱮ ᱚᱱᱟ ᱯᱨᱚᱛᱷᱚᱢ ᱦᱚᱞᱟᱱᱟᱜ ᱵᱷᱤᱰᱤᱭᱳ ᱡᱟᱦᱟᱸ ᱯᱮ ᱧᱮᱞ ᱞᱮᱫᱼᱟ, ᱚᱱᱟ ᱮᱯᱮᱨᱦᱮᱸᱰᱮᱡ ᱞᱮ ᱢᱩᱪᱟᱹᱫ ᱠᱮᱫ ᱛᱟᱭᱚᱢ, ᱢᱤᱫ ᱥᱮᱫ ᱤᱧ ᱤᱫᱤ ᱠᱮᱫ ᱠᱤᱱᱟ ᱱᱚᱣᱟ ᱤᱫᱤ ᱠᱟᱛᱮ ᱨᱚᱯᱚᱲ, ᱟᱨ ᱩᱱᱠᱤᱱ ᱚᱱᱟ ᱚᱱ ᱠᱮᱢᱨᱟ ᱨᱮ ᱚᱱᱟ ᱠᱟᱛᱷᱟᱧ ᱢᱮᱛᱟᱫ ᱠᱤᱱᱟ, ᱟᱹᱠᱤᱱ ᱠᱤᱱ ᱦᱮᱸ ᱥᱤᱠᱟᱹᱨ ᱮᱱᱟ᱾ ᱦᱮᱸ ᱥᱤᱠᱟᱹᱨ ᱮᱱᱟᱠᱤᱱ, ᱠᱟᱛᱷᱟ ᱠᱤᱱ ᱫᱚᱦᱚ ᱠᱮᱜᱼᱟ, ᱱᱚᱣᱟ ᱤᱫᱤ ᱠᱟᱛᱮ ᱟᱹᱞᱤᱧ ᱠᱮᱢᱯ ᱨᱮᱞᱤᱧ ᱯᱚᱠᱟᱣ, ᱚᱱᱟ ᱦᱚᱸ ᱧᱮᱞ ᱦᱩᱭᱩᱜᱼᱟ, ᱟᱞᱮ ᱜᱟᱯᱟᱞᱢᱟᱨᱟᱣ ᱠᱟᱛᱮ ᱞᱮ ᱱᱚᱣᱟ ᱞᱮ ᱵᱚᱫᱚᱞ ᱫᱟᱲᱮᱭᱟᱜᱼᱟ᱾ ᱛᱚ ᱚᱸᱰᱮ ᱦᱚᱸᱠᱚ ᱩᱱᱠᱩ ᱡᱟᱦᱟᱸ ᱛᱤᱱᱟᱹᱜ ᱚᱸᱰᱮ ᱚᱱᱟ ᱴᱷᱟᱶ ᱨᱮᱠᱚ ᱛᱟᱦᱮᱸ ᱠᱟᱱᱟ, ᱚᱱᱟ ᱴᱚᱴᱷᱟ ᱨᱮᱱ ᱦᱚᱲ ᱠᱚ ᱪᱮ ᱩᱱᱠᱩ ᱠᱩᱴᱩᱨᱤᱭᱟᱹ ᱨᱮᱱ ᱦᱚᱲ ᱠᱚ ᱟᱹᱞᱤᱧ ᱚᱸᱰᱮ ᱠᱚ ᱯᱟᱸᱡᱟ ᱤᱫᱤ ᱠᱮᱫ ᱞᱤᱧᱟ᱾ ᱟᱨ ᱚᱸᱰᱮ ᱦᱚᱸ ᱢᱤᱫᱴᱟᱝ ᱮᱯᱮᱨᱦᱮᱸᱰᱮᱡ ᱟᱨᱦᱚᱸ ᱪᱟᱹᱞᱩᱭᱮᱱᱟ, ᱟᱨ 10 ᱢᱤᱱᱤᱴ ᱫᱷᱟᱹᱨᱤᱡ, ᱚᱱᱟ ᱦᱚᱸ ᱢᱟ ᱵᱚ ᱧᱮᱞᱟ᱾ ᱚᱱᱟ ᱢᱟᱲᱟᱝ ᱨᱮ ᱡᱟᱨᱯᱟ ᱚᱯᱮᱨᱟ ᱚᱠᱟ ᱞᱮᱠᱟ ᱪᱮᱫ ᱮ ᱩᱫᱩᱜ ᱥᱚᱫᱚᱨᱮᱜᱼᱟ, ᱚᱱᱟ ᱦᱚᱸ ᱠᱟᱹᱴᱤᱡ ᱡᱷᱚᱞᱚᱠ ᱵᱚ ᱧᱮᱞ ᱧᱚᱜᱟ᱾ ᱥᱩᱨ ᱤᱫᱤ ᱢᱮ᱾ ᱨᱮᱠᱚᱨᱰᱤᱝ ᱟᱢᱟᱜ, ᱚᱱᱟ ᱫᱚ ᱟᱢᱟᱜ ᱵᱚᱱᱫ ᱢᱮ᱾ ᱚᱱᱟ ᱤᱫᱤ ᱢᱮ ᱵᱚᱠᱥ ᱥᱩᱨ ᱨᱮ, ᱚᱱᱟ ᱫᱚ ᱛᱟᱢ᱾ ᱚᱰᱤᱭᱳ ᱯᱞᱮ ᱵᱟᱭ ᱦᱤᱡᱩᱜᱼᱟ᱾ ᱵᱚᱱᱫ ᱢᱮ, ᱵᱚᱱᱫ ᱢᱮ᱾ ᱵᱟᱭᱱᱚ ᱪᱤᱞᱤ? ᱥᱤᱝ᱾ ᱵᱟᱭᱱᱚ ᱥᱤᱝ᱾ ᱟᱵᱚ ᱥᱟᱱᱛᱟᱲ ᱠᱟᱱᱟ ᱵᱚᱱ᱾ ᱟᱹᱰᱤ ᱨᱟᱹᱥᱠᱟᱹ ᱨᱮᱭᱟᱜ ᱠᱟᱛᱷᱟ, ᱛᱮᱦᱮᱧ ᱱᱚᱣᱟ ᱠᱩᱴᱩᱨᱤᱭᱟᱹ ᱨᱮ ᱟᱵᱚ ᱵᱚ ᱧᱟᱯᱟᱢ ᱟᱠᱟᱱᱟ ᱟᱹᱫᱤᱢ ᱚᱣᱟᱨ ᱡᱟᱨᱯᱟ ᱨᱮᱱ ᱢᱮᱱᱮᱡᱚᱨ ᱵᱟᱭᱱᱚ ᱥᱤᱝ ᱜᱚᱢᱠᱮ ᱛᱟᱹᱠᱤᱱ ᱥᱟᱞᱟᱜ᱾ ᱚᱱᱟ ᱡᱟᱦᱟᱸ ᱡᱟᱛᱨᱟ ᱧᱮᱞᱚᱜ ᱠᱟᱱ ᱛᱟᱦᱮᱸᱫ, ᱚᱱᱟ ᱡᱟᱛᱨᱟ ᱨᱮ ᱢᱤᱫ ᱪᱤᱛᱟᱹᱨ ᱮᱴᱟᱜ ᱜᱮ ᱧᱮᱞᱚᱜ ᱠᱟᱱ ᱛᱟᱦᱮᱸᱫ, ᱚᱱᱟ ᱤᱫᱤ ᱠᱟᱛᱮᱫ ᱜᱚᱢᱠᱮ ᱥᱟᱞᱟᱜ ᱞᱤᱧ ᱨᱚᱯᱚᱲᱮᱱᱟ᱾ ᱟᱹᱠᱤᱱ ᱚᱱᱟ ᱠᱤᱱ ᱵᱩᱡᱷᱟᱹᱣ ᱧᱟᱢ ᱠᱮᱜᱼᱟ ᱟᱨ ᱥᱮᱨᱮᱧ ᱨᱮ ᱱᱟᱥᱮᱱᱟᱜ ᱦᱩᱲᱟᱹᱜ ᱛᱟᱦᱮᱸ ᱠᱟᱱᱟ, ᱚᱱᱟᱧ ᱞᱟᱹᱭ ᱥᱚᱫᱚᱨᱟᱫ ᱠᱤᱱᱟ᱾ ᱚᱱᱟ ᱟᱹᱠᱤᱱ ᱠᱤᱱ ᱵᱩᱡᱷᱟᱹᱣ ᱧᱟᱢ ᱠᱮᱜᱼᱟ ᱟᱨ ᱟᱹᱠᱤᱱ ᱱᱚᱣᱟ ᱜᱟᱹᱞᱛᱤ ᱟᱹᱰᱤ ᱩᱥᱟᱹᱨᱟ ᱠᱤᱱ ᱥᱩᱫᱷᱟᱹᱨᱟ ᱢᱮᱱᱛᱮ ᱟᱹᱠᱤᱱ ᱯᱟᱥᱴᱟ ᱠᱷᱚᱱ ᱠᱟᱛᱷᱟ ᱠᱤᱱ ᱮᱢ ᱟᱠᱟᱫ, ᱚᱱᱟᱜᱮ ᱱᱟᱥᱮᱱᱟᱜ ᱵᱚ ᱨᱚᱯᱚᱲ ᱧᱚᱜ᱾ ᱜᱚᱢᱠᱮ, ᱢᱟ ᱟᱹᱵᱤᱱᱟᱜ ᱢᱚᱪᱟ ᱠᱷᱚᱱ ᱩᱪᱷᱟᱹᱱ ᱧᱚᱜ ᱵᱤᱱ᱾ ᱦᱳᱭ, ᱟᱫᱚ ᱟᱹᱫᱤᱢ ᱚᱣᱟᱨ ᱡᱟᱨᱯᱟ ᱨᱮᱱᱟᱜ ᱥᱴᱟᱨᱴᱤᱝ ᱫᱚ 75 ᱨᱮ᱾ ᱟᱫᱚ 75 ᱠᱷᱚᱱᱟᱜ ᱫᱚ ᱩᱱᱫᱚ ᱟᱵᱚ ᱫᱚ ᱚᱱᱟ ᱩᱢᱮᱨ ᱦᱚᱸ ᱵᱟᱝ ᱛᱟᱦᱮᱸ ᱠᱟᱱ ᱛᱟᱵᱚᱱᱟ ᱟᱨ ᱦᱩᱰᱤᱧ ᱜᱮᱵᱚᱱ ᱛᱟᱦᱮᱸ ᱠᱟᱱᱟ᱾ ᱟᱫᱚ ᱡᱟᱭᱦᱳᱠ, ᱱᱚᱰᱮ ᱡᱟᱦᱟᱸ ᱞᱮᱠᱟ ᱢᱟᱱᱮ ᱧᱮᱞ ᱮᱱᱟ, ᱡᱟᱦᱟᱸ ᱱᱤᱛᱚᱜ ᱠᱩᱴᱩᱨᱤᱭᱟᱹ ᱵᱚᱱ ᱦᱮᱡ ᱟᱠᱟᱱ ᱫᱚ, ᱟᱫᱚ ᱮᱦᱚᱵ ᱨᱮᱫᱚ ᱢᱟ ᱩᱱᱠᱩ ᱠᱚ ᱡᱟᱦᱟᱸᱭ ᱠᱚ ᱮᱦᱚᱵ ᱦᱚᱴᱚ ᱞᱮᱫᱼᱟ ᱚᱯᱮᱨᱟ, ᱟᱫᱚ ᱩᱱᱠᱩ ᱫᱚ ᱱᱟᱦᱟᱜ ᱱᱤᱛᱚᱜ ᱫᱚ ᱦᱚᱭᱛᱳ ᱵᱟᱹᱱᱩᱜ ᱠᱚᱣᱟ, ᱢᱤᱫ ᱵᱟᱨ ᱜᱮ ᱢᱮᱱᱟᱜ ᱠᱚᱣᱟ᱾ ᱛᱚ ᱩᱱᱠᱩ ᱠᱚ ᱢᱩᱫᱽᱨᱮ ᱢᱤᱫᱴᱟᱝ ᱡᱟᱦᱟᱸ ᱞᱮᱠᱟ ᱢᱟᱱᱮ ᱮᱛᱚᱦᱚᱵ ᱛᱟᱦᱮᱸ ᱠᱟᱱᱟ, ᱮᱛᱚᱦᱚᱵ ᱨᱮᱱᱟᱜ ᱡᱟᱦᱟᱸ ᱢᱤᱫᱴᱟᱝ ᱪᱟᱹᱞᱤ ᱪᱚᱞᱚᱱ, ᱟᱫᱚ ᱚᱱᱟ ᱫᱚ ᱱᱤᱛ ᱫᱷᱟᱹᱵᱤᱡ ᱚᱱᱟᱜᱮ ᱦᱮᱡ ᱟᱹᱜᱩ ᱟᱠᱟᱱᱟ᱾ ᱛᱚ ᱤᱱᱟᱹ ᱢᱩᱫᱽᱨᱮ ᱱᱤᱛᱚᱜ ᱟᱹᱵᱤᱱ ᱥᱟᱞᱟᱜ ᱡᱟᱦᱟᱸ ᱧᱟᱯᱟᱢ ᱠᱟᱛᱮ ᱢᱤᱫᱴᱟᱝ ᱨᱚᱯᱚᱲ ᱜᱟᱯᱨᱟᱢ ᱦᱩᱭᱱᱟ, ᱚᱱᱟᱨᱮ ᱟᱹᱵᱤᱱ ᱵᱤᱱ ᱞᱟᱹᱭᱟᱫ ᱞᱤᱧᱟ, ᱚᱱᱟ ᱦᱚᱸ ᱡᱚᱛᱷᱟᱛ ᱠᱟᱛᱷᱟ ᱠᱟᱱ ᱜᱮᱭᱟ, ᱚᱱᱟ ᱫᱚ ᱠᱷᱟᱨᱟᱯ ᱫᱚ ᱵᱟᱹᱞᱤᱧ ᱢᱮᱱᱮᱫᱼᱟ᱾ ᱛᱚ ᱢᱤᱫᱴᱮᱱ ᱡᱮᱦᱮᱛᱩ ᱱᱟᱦᱟᱜ ᱚᱱᱟ ᱫᱚ ᱦᱮᱡ ᱦᱩᱭ ᱠᱟᱱᱟ, ᱚᱱᱟ ᱫᱚ ᱱᱟᱦᱟᱜ ᱟᱹᱞᱤᱧ ᱮᱠᱞᱟ ᱛᱮᱦᱚᱸ ᱵᱟᱹᱞᱤᱧ ᱵᱚᱫᱚᱞ ᱫᱟᱲᱮᱭᱟᱜᱼᱟ᱾ ᱡᱮᱦᱮᱛᱩ ᱟᱹᱵᱤᱱ ᱢᱤᱫᱴᱟᱝ ᱵᱮᱥ ᱠᱟᱛᱷᱟ ᱵᱤᱱ ᱢᱮᱛᱟᱫ ᱞᱤᱧᱟ, ᱚᱸᱰᱮ ᱱᱤᱛᱚᱜ ᱪᱟᱞᱟᱣ ᱠᱟᱛᱮ ᱚᱱᱟ ᱟᱵᱚᱣᱟᱜ ᱠᱮᱢᱯ ᱨᱮᱵᱚᱱ ᱩᱯᱚᱥᱛᱷᱟᱯᱚᱱᱟ, ᱩᱯᱚᱥᱛᱷᱟᱯᱚᱱ ᱠᱟᱛᱮ ᱚᱱᱟ ᱜᱟᱞᱚᱪ ᱜᱚᱴᱟ ᱦᱩᱭᱩᱜᱼᱟ᱾ ᱜᱟᱞᱚᱪ ᱠᱟᱛᱮ ᱜᱮ ᱢᱤᱫᱴᱟᱝ ᱡᱟᱦᱟᱱᱟᱜ ᱥᱤᱫᱽᱫᱷᱟᱱᱛᱚ ᱦᱟᱛᱟᱣ ᱦᱩᱭᱩᱜᱼᱟ᱾ ᱟᱵᱚ ᱜᱮᱵᱚ ᱛᱮᱭᱟᱨ ᱟᱠᱟᱜᱼᱟ᱾ ᱟᱵᱚ ᱵᱚ ᱨᱚᱯᱚᱲ ᱢᱤᱫ ᱞᱮᱱᱠᱷᱟᱱ ᱵᱚ ᱚᱱᱟ ᱦᱚᱸ ᱵᱚᱫᱚᱞ ᱫᱟᱲᱮᱭᱟᱜᱼᱟ᱾ ᱵᱚᱫᱚᱞ ᱫᱟᱲᱮᱭᱟᱜᱼᱟ ᱵᱚᱱ᱾ ᱟᱭᱢᱟ ᱥᱟᱨᱦᱟᱣ ᱜᱚᱢᱠᱮ ᱛᱟᱹᱠᱤᱱ, ᱡᱮᱦᱮᱛᱩ ᱟᱹᱞᱤᱧᱟᱜ ᱠᱟᱛᱷᱟ ᱠᱤᱱ ᱫᱚᱦᱚ ᱠᱮᱜᱼᱟ, ᱚᱱᱟ ᱠᱷᱟᱹᱛᱤᱨ ᱛᱮ ᱟᱹᱫᱤᱢ ᱱᱤᱭᱩᱡᱽ, ᱴᱨᱟᱭᱤᱵᱽ ᱴᱤᱵᱷᱤ, ᱵᱤᱨᱵᱟᱦᱟ ᱰᱤᱡᱤᱴᱟᱞ ᱱᱤᱭᱩᱡᱽ ᱯᱟᱦᱴᱟ ᱠᱷᱚᱱ ᱟᱭᱢᱟ ᱥᱟᱨᱦᱟᱣ᱾ ᱟᱹᱛᱩ ᱨᱮᱱ ᱢᱟᱹᱡᱷᱤ ᱠᱟᱱᱟᱞᱤᱧ᱾ ᱛᱚ ᱱᱚᱰᱮ ᱫᱚ ᱦᱩᱭᱩᱜ ᱠᱟᱱᱟ ᱥᱟᱨᱵᱚᱡᱚᱱᱤᱱᱚ ᱥᱚᱨᱚᱥᱚᱛᱤ ᱢᱮᱞᱟ ᱠᱟᱱᱟ᱾ ᱛᱚ ᱟᱹᱞᱤᱧ ᱱᱤᱱᱟᱹᱜ ᱞᱤᱧ ᱠᱷᱚᱡᱚᱜ ᱠᱟᱱᱟ, ᱟᱹᱵᱤᱱ ᱡᱟᱦᱟᱸ ᱵᱤᱱ ᱠᱩᱠᱞᱤ ᱞᱮᱫ ᱞᱤᱧᱟ ᱱᱟᱦᱟᱜ, ᱚᱱᱟ ᱨᱮᱱᱟᱜ ᱛᱮᱞᱟ ᱜᱮ ᱟᱹᱵᱤᱱ ᱴᱷᱮᱱ ᱠᱷᱚᱱ ᱟᱹᱞᱤᱧ ᱠᱷᱚᱡᱚᱜ ᱥᱟᱱᱟᱭᱮᱫ ᱞᱤᱧᱟ, ᱡᱮᱦᱮᱛᱩ ᱟᱵᱚ ᱥᱩᱫᱷᱟᱹᱨᱚᱜ ᱛᱮ ᱦᱩᱭ ᱟᱵᱚᱱᱟ᱾ ᱟᱹᱞᱤᱧ ᱵᱟᱹᱞᱤᱧ ᱵᱩᱡᱷᱟᱹᱣ ᱛᱤᱭᱳᱜ ᱞᱮᱜᱼᱟ᱾ ᱛᱚ ᱟᱹᱞᱤᱧ ᱚᱱᱟ ᱚᱠᱟ ᱞᱮᱠᱟ ᱨᱮᱞᱤᱧ ᱵᱩᱡᱷᱟᱹᱣᱟ, ᱛᱚ ᱚᱱᱟ ᱟᱹᱵᱤᱱ ᱴᱷᱮᱱ ᱠᱷᱚᱱ ᱜᱮ ᱱᱟᱦᱟᱜ ᱟᱹᱞᱤᱧ ᱠᱟᱹᱴᱤᱡ ᱱᱟᱥᱮᱱᱟᱜ ᱠᱩᱠᱞᱤ ᱞᱤᱧ ᱠᱷᱚᱡᱚᱜ ᱠᱟᱱᱟ᱾ ᱟᱪᱪᱷᱟ, ᱟᱹᱞᱤᱧ ᱡᱮᱦᱮᱛᱩ ᱢᱤᱫᱴᱟᱝ ᱢᱟᱹᱡᱷᱤ ᱠᱟᱱᱟᱞᱤᱧ ᱢᱤᱫᱴᱟᱝ ᱴᱚᱞᱟ ᱨᱤᱱᱤᱡ, ᱱᱚᱣᱟ ᱫᱚ ᱟᱭᱳ ᱥᱚᱨᱚᱥᱚᱛᱤ ᱵᱚᱸᱜᱟ ᱠᱟᱱᱟ, ᱡᱮ ᱥᱟᱨᱵᱚᱡᱚᱱᱤᱱᱚ ᱵᱚᱸᱜᱟ ᱠᱩᱢᱩᱴ ᱠᱟᱱᱟ, ᱟᱹᱞᱤᱧ ᱱᱚᱣᱟ ᱨᱮ ᱡᱩᱲᱟᱹᱣ ᱞᱤᱧ ᱛᱟᱦᱮᱱᱟ ᱥᱮ ᱵᱟᱝᱟ? ᱟᱹᱵᱤᱱᱟᱜ ᱞᱟᱹᱭ᱾ ᱱᱚᱰᱮ ᱜᱚᱲᱚ ᱥᱚᱦᱚᱫ ᱞᱤᱧ ᱮᱢᱟ ᱪᱮ ᱵᱟᱝᱜᱮ? ᱡᱮᱦᱮᱛᱩ ᱱᱚᱣᱟ ᱫᱚ ᱱᱟᱦᱟᱜ ᱥᱚᱨᱚᱥᱚᱛᱤ ᱯᱩᱡᱟ ᱠᱟᱱᱟ᱾ ᱦᱳᱭ᱾ ᱤᱧᱟᱹᱜ ᱩᱭᱦᱟᱹᱨ, ᱦᱳᱭ, ᱤᱧᱟᱹᱜ ᱜᱮ, ᱦᱳᱭ, ᱯᱟᱨᱥᱚᱱᱟᱞ᱾ ᱵᱟᱥ, ᱵᱟᱥ᱾ ᱚᱠᱚᱭ ᱪᱮᱫ ᱮ ᱩᱭᱦᱟᱹᱨ ᱠᱮᱫ ᱚᱱᱟ ᱫᱚ᱾ ᱦᱚᱸ᱾ ᱚᱱᱟ ᱯᱩᱡᱟ ᱨᱮ ᱟᱞᱚᱵᱤᱱ ᱥᱮᱞᱮᱫᱚᱜ, ᱡᱮ ᱱᱚᱣᱟ ᱠᱚᱢᱤᱴᱤ ᱨᱮ ᱟᱞᱚᱵᱤᱱ ᱥᱮᱞᱮᱫᱚᱜ᱾ ᱡᱩᱫᱤ ᱟᱯᱮ ᱠᱩᱴᱩᱨᱤᱭᱟᱹ ᱪᱮ ᱱᱚᱣᱟ ᱴᱚᱴᱷᱟ ᱨᱮᱱ ᱟᱹᱫᱤᱵᱟᱹᱥᱤ ᱤᱫᱤ ᱠᱟᱛᱮᱫ ᱱᱚᱣᱟ ᱢᱮᱞᱟ ᱯᱮ ᱠᱚᱨᱟᱣ ᱥᱟᱱᱟᱭᱮᱫ ᱯᱮᱭᱟ, ᱱᱚᱣᱟ ᱟᱠᱚ ᱱᱚᱰᱮ ᱪᱷᱟᱹᱛᱤᱠ ᱠᱚ ᱵᱚᱸᱜᱟ ᱦᱚᱪᱚᱱᱚᱜ ᱥᱚᱨᱚᱥᱚᱛᱤ ᱵᱚᱸᱜᱟ, ᱱᱚᱣᱟ ᱢᱮᱞᱟ ᱛᱮᱫ, ᱡᱟᱛᱨᱟ ᱛᱮᱫ ᱮᱴᱟᱜ ᱨᱮ ᱯᱞᱮᱥᱢᱮᱱᱴ ᱯᱮ᱾ ᱤᱧ ᱯᱟᱦᱴᱟ ᱠᱷᱚᱱ ᱫᱚ ᱚᱱᱠᱟ ᱡᱟᱭᱜᱟ ᱜᱮ ᱵᱟᱹᱱᱩᱜ ᱟᱱ ᱛᱟᱞᱮᱭᱟ᱾ ᱟᱞᱮ ᱢᱟ ᱱᱚᱣᱟ ᱜᱮ ᱢᱤᱫᱴᱟᱝ ᱡᱟᱭᱜᱟ, ᱱᱚᱰᱮ ᱜᱮ ᱡᱚᱛᱚ ᱥᱟᱱᱛᱟᱲ, ᱞᱟᱲᱠᱟ, ᱢᱟᱦᱞᱮ, ᱢᱩᱸᱰᱟᱹ ᱡᱚᱛᱚ ᱱᱚᱰᱮ ᱠᱚ ᱛᱟᱦᱮᱱ ᱠᱟᱱᱟ᱾ ᱮᱱᱠᱷᱟᱱ ᱟᱹᱵᱤᱱᱟᱜ ᱞᱟᱹᱭ ᱚᱱᱩᱥᱟᱨ ᱟᱹᱞᱤᱧ ᱱᱚᱰᱮ ᱢᱤᱫᱴᱟᱝ ᱟᱹᱞᱤᱧ ᱰᱤᱥᱯᱩᱴ ᱵᱤᱱ ᱵᱮᱱᱟᱣ ᱦᱚᱴᱚᱣᱟᱜ ᱞᱤᱧᱟ, ᱡᱮᱦᱮᱛᱩ ᱟᱹᱞᱤᱧ ᱩᱱᱟᱹᱜ ᱫᱤᱱ ᱠᱷᱚᱱ ᱞᱤᱧ ᱛᱟᱦᱮᱸ ᱟᱹᱜᱩ ᱠᱟᱱᱟ, ᱟᱹᱞᱤᱧ ᱥᱩᱢᱩᱝ ᱫᱚ ᱵᱟᱝᱜᱮ, ᱤᱱᱟᱹ ᱯᱚᱨᱮ ᱱᱟᱦᱟᱜ ᱟᱞᱮ ᱠᱚᱜᱮ ᱱᱤᱛᱚᱜ ᱞᱮ ᱵᱩᱡᱷᱟᱹᱣ ᱵᱩᱡᱷᱤᱭᱮᱜᱼᱟ᱾ ᱟᱪᱪᱷᱟ, ᱮᱱᱠᱷᱟᱱ ᱟᱹᱞᱤᱧ ᱱᱤᱛᱚᱜ ᱱᱚᱰᱮ ᱢᱤᱫᱴᱤᱡ ᱠᱤᱲᱟᱹ ᱞᱤᱧ ᱵᱩᱡᱷᱟᱹᱣᱮᱜᱼᱟ ᱡᱮ ᱟᱹᱞᱤᱧ ᱱᱚᱣᱟ ᱥᱚᱢᱟᱡᱽ ᱨᱮ, ᱱᱚᱣᱟ ᱢᱮᱞᱟ ᱨᱮ ᱛᱤᱱᱟᱹᱜ ᱦᱚᱲ ᱠᱚ ᱛᱟᱦᱮᱱ ᱠᱟᱱᱟ, ᱩᱱᱠᱩ ᱥᱟᱞᱟᱜ ᱫᱚ ᱟᱹᱞᱤᱧ ᱫᱚ ᱵᱟᱹᱞᱤᱧ ᱢᱮᱥᱟ ᱫᱟᱲᱮᱭᱟᱜ ᱞᱮᱠᱟᱞᱤᱧ ᱵᱩᱡᱷᱟᱹᱣᱮᱜᱼᱟ᱾ ᱟᱹᱵᱤᱱ ᱥᱩᱢᱩᱝ ᱫᱚ ᱵᱟᱹᱧ ᱱᱮᱦᱚᱨᱮᱫ ᱵᱤᱱᱟ, ᱱᱚᱣᱟ ᱴᱚᱴᱷᱟ ᱨᱮ ᱡᱟᱦᱟᱸ ᱛᱤᱱᱟᱹᱜ ᱯᱮ ᱢᱮᱥᱟᱜ ᱠᱟᱱᱟ, ᱡᱚᱛᱚ ᱦᱚᱲ ᱯᱮ ᱪᱟᱦᱟᱣ ᱞᱮᱠᱷᱟᱱ, ᱟᱯᱮ ᱯᱮ ᱪᱟᱦᱟᱣ ᱞᱮᱠᱷᱟᱱ, ᱱᱩᱠᱤᱱ ᱜᱚᱢᱠᱮ ᱛᱟᱹᱠᱤᱱ ᱡᱮᱢᱛᱤ ᱟᱹᱫᱤᱢ ᱡᱟᱨᱯᱟ ᱨᱮᱠᱤᱱ ᱞᱟᱹᱭ ᱠᱮᱜᱼᱟ, ᱟᱹᱞᱤᱧ ᱱᱚᱣᱟ ᱞᱤᱧ ᱪᱮᱥᱴᱟᱭᱟ ᱥᱩᱫᱷᱨᱟᱹᱣ᱾ ᱟᱯᱮ ᱦᱚᱸᱯᱮ ᱪᱟᱦᱟᱣ ᱞᱮᱠᱷᱟᱱ, ᱱᱚᱣᱟ ᱴᱚᱞᱟ ᱨᱮ ᱱᱚᱴᱤ ᱡᱤᱯᱤ ᱯᱮ ᱞᱟᱹᱭᱮᱜᱼᱟ, ᱱᱚᱴᱤ ᱡᱤᱯᱤ ᱨᱮᱱ ᱢᱮᱠᱥᱤᱢᱟᱢ ᱟᱹᱫᱤᱵᱟᱹᱥᱤ ᱜᱮ ᱢᱮᱱᱟᱜ ᱠᱚᱣᱟ, ᱪᱷᱟᱹᱛᱤᱠ ᱠᱚᱢ ᱜᱮ᱾ ᱠᱚᱢ ᱜᱮ᱾ ᱮᱠ ᱛᱚ ᱵᱚᱸᱜᱟ ᱯᱮ ᱵᱚᱱ ᱫᱟᱲᱮᱭᱟᱜᱼᱟ ᱱᱚᱣᱟ ᱴᱷᱟᱶ ᱨᱮ, ᱫᱩᱥᱨᱟᱹ ᱵᱮᱲᱟ ᱯᱮ ᱤᱫᱤ ᱫᱟᱲᱮᱭᱟᱜᱼᱟ, ᱟᱯᱮ ᱯᱮ ᱡᱩᱫᱤ ᱯᱮ ᱛᱟᱦᱮᱱᱟ᱾ ᱟᱪᱪᱷᱟ, ᱟᱞᱮ ᱡᱮᱦᱮᱛᱩ ᱟᱹᱫᱤᱵᱟᱹᱥᱤ ᱜᱮᱞᱮ ᱰᱷᱮᱨᱟ ᱱᱚᱰᱮ, ᱮᱱᱠᱷᱟᱱ ᱛᱮᱦᱮᱧ ᱠᱷᱚᱱ ᱫᱚ ᱱᱩᱭ ᱥᱚᱨᱚᱥᱚᱛᱤ ᱟᱭᱳ ᱞᱮ ᱵᱚᱸᱜᱟ ᱟᱭᱟ ᱪᱮ ᱵᱟᱝᱟ ᱱᱚᱰᱮ, ᱪᱮ ᱟᱵᱚ ᱢᱟᱨᱟᱝ ᱵᱩᱨᱩ ᱟᱹᱜᱩ ᱠᱟᱛᱮ ᱱᱚᱣᱟ ᱥᱚᱨᱚᱥᱚᱛᱤ ᱟᱭᱳ ᱱᱟᱦᱟᱜ ᱡᱟᱦᱟᱸ ᱵᱚᱸᱜᱟ ᱟᱹᱜᱩᱜ ᱠᱟᱱᱟ, ᱛᱮᱦᱮᱧ 45 ᱵᱚᱨᱥᱚ ᱦᱩᱭᱱᱟ, ᱚᱱᱟ ᱡᱟᱭᱜᱟ ᱨᱮ ᱟᱞᱮ ᱢᱟᱨᱟᱝ ᱵᱩᱨᱩ ᱞᱮ ᱵᱚᱸᱜᱟ ᱟᱭᱟ᱾ ᱢᱟᱨᱟᱝ ᱵᱩᱨᱩ ᱴᱷᱟᱶ ᱫᱚ ᱚᱞᱚᱜ ᱜᱮᱭᱟ, ᱢᱟᱨᱟᱝ ᱵᱩᱨᱩ ᱫᱚ ᱦᱟᱸᱰᱮ ᱱᱟᱰᱮ ᱫᱚ ᱵᱟᱭ ᱵᱚᱸᱜᱟ᱾ ᱚᱱᱟ ᱠᱟᱛᱷᱟ ᱜᱮ᱾ ᱢᱟᱨᱟᱝ ᱵᱩᱨᱩ ᱴᱷᱟᱶ ᱫᱚ ᱚᱞᱜᱟ ᱜᱮᱛᱟᱭᱟ, ᱦᱟᱸᱰᱮ ᱱᱟᱰᱮ ᱩᱱᱤᱭᱟᱜ ᱵᱚᱸᱜᱟ ᱴᱷᱟᱶ ᱫᱚ ᱵᱟᱹᱱᱩᱜᱼᱟ᱾ ᱚᱱᱮ ᱚᱱᱟ ᱜᱮ ᱟᱹᱞᱤᱧ ᱢᱟᱞᱤᱧ ᱢᱮᱱᱮᱫᱼᱟ, ᱡᱮᱦᱮᱛᱩ ᱵᱟᱵᱚ ᱵᱚᱸᱜᱟ ᱞᱮᱠᱷᱟᱱ ᱢᱮᱲᱟ ᱵᱟᱭ ᱪᱟᱹᱞᱩᱜᱼᱟ᱾ ᱛᱚᱵᱮ ᱟᱹᱵᱤᱱᱟᱜ ᱢᱮᱱ, ᱱᱚᱣᱟ ᱵᱚᱸᱜᱟ ᱫᱚ ᱵᱟᱵᱚ ᱵᱚᱸᱜᱟᱭᱟ, ᱠᱷᱟᱹᱞᱤ ᱢᱮᱲᱟ ᱜᱮᱵᱚ ᱢᱮᱲᱟᱭᱟ᱾ ᱛᱟᱨ ᱢᱟᱱᱮ ᱵᱚᱸᱜᱟ ᱵᱩᱨᱩ ᱫᱚᱵᱚ ᱡᱮᱛᱮ ᱵᱚ ᱵᱤᱨᱳᱫᱷ ᱠᱚᱣᱟ᱾ ᱟᱹᱵᱤᱱᱟᱜ ᱢᱮᱱ ᱫᱚ ᱚᱱᱟ? ᱦᱚᱸ᱾ ᱵᱚᱸᱜᱟ ᱵᱩᱨᱩ ᱫᱚ ᱡᱮᱛᱮ ᱵᱚ ᱵᱤᱨᱳᱫᱷ ᱠᱚᱣᱟ᱾ ᱟᱪᱪᱷᱟ, ᱱᱤᱭᱟᱹ ᱟᱵᱚᱨᱮᱱ ᱵᱚᱸᱜᱟ ᱫᱚ᱾ ᱱᱤᱭᱟᱹ ᱢᱟᱲᱟᱝ ᱨᱮ ᱟᱹᱵᱤᱱ ᱞᱤᱧ ᱟᱸᱡᱚᱢ ᱞᱮᱫ ᱵᱤᱱᱟ ᱡᱮ ᱢᱟᱨᱟᱝ ᱵᱩᱨᱩ ᱚᱠᱚᱭ, ᱥᱤᱵᱚ ᱚᱠᱚᱭ, ᱚᱱᱟ ᱠᱟᱹᱴᱤᱡ ᱞᱟᱹᱭ ᱧᱚᱜ ᱵᱤᱱ᱾ ᱢᱟᱨᱟᱝ ᱵᱩᱨᱩ ᱫᱚᱭ ᱵᱷᱤᱱᱟᱹ ᱜᱮᱭᱟ, ᱥᱤᱵᱚ ᱫᱚᱭ ᱵᱷᱤᱱᱟᱹ ᱜᱮᱭᱟ᱾ ᱢᱟᱨᱟᱝ ᱵᱩᱨᱩᱣᱟᱜ ᱴᱷᱟᱶ ᱵᱷᱤᱱᱟᱹ ᱜᱮᱭᱟ᱾ ᱟᱪᱪᱷᱟ, ᱥᱮᱨᱮᱧ ᱨᱮ ᱡᱮ ᱱᱩᱠᱩ ᱠᱚ ᱥᱮᱨᱮᱧ ᱟᱠᱟᱫ, "ᱟᱢᱜᱮ ᱢᱟᱨᱟᱝ ᱵᱩᱨᱩ, ᱟᱢᱜᱮ ᱥᱤᱵᱚ", ᱱᱚᱣᱟ ᱫᱚ ᱛᱤᱱᱟᱹᱜ ᱴᱷᱤᱠ ᱪᱮ ᱛᱤᱱᱟᱹᱜ ᱵᱷᱩᱞ? ᱵᱷᱩᱞ᱾ ᱟᱪᱪᱷᱟ, ᱦᱳᱭ᱾ ᱚᱱᱟ ᱞᱤᱧ ᱨᱚᱯᱚᱲ ᱠᱮᱫ ᱠᱤᱱᱟ, ᱜᱚᱢᱠᱮ ᱛᱟᱹᱠᱤᱱ ᱚᱱᱟ ᱤᱫᱤ ᱠᱟᱛᱮ ᱞᱤᱧ ᱨᱚᱯᱚᱲ ᱟᱠᱟᱫ ᱠᱤᱱᱟ᱾ ᱦᱚᱸ, ᱦᱚᱸ᱾ ᱚᱱᱟ ᱚᱠᱚᱭ ᱚᱞ ᱟᱠᱟᱫᱼᱟ, ᱚᱱᱟ ᱦᱚᱸ ᱵᱷᱩᱞ᱾ ᱦᱚᱸ, ᱚᱞ ᱟᱠᱟᱫ ᱟᱭ ᱵᱷᱩᱞ, ᱢᱟᱱᱮ ᱫᱚ ᱚᱞ ᱟᱠᱟᱫ, ᱚᱞᱤᱡ ᱦᱚᱸ ᱵᱷᱩᱞ᱾ ᱚᱞ ᱟᱠᱟᱫ, ᱚᱱᱟ ᱦᱚᱸ ᱵᱷᱩᱞ᱾ ᱵᱷᱩᱞ ᱜᱮ᱾ ᱵᱷᱩᱞ ᱜᱮ᱾ ᱚᱠᱚᱭ ᱥᱮᱨᱮᱧ ᱟᱠᱟᱫ, ᱚᱱᱟ ᱩᱱᱤ ᱦᱚᱸ ᱵᱷᱩᱞ᱾ ᱦᱚᱸ, ᱵᱷᱩᱞ ᱜᱮ᱾ ᱵᱷᱩᱞ ᱜᱮ᱾ ᱟᱞᱟ, ᱱᱚᱣᱟ ᱫᱩᱱᱤᱭᱟᱹ ᱨᱮ ᱚᱠᱚᱭ ᱟᱸᱡᱚᱢ ᱟᱠᱟᱫ ᱟᱠᱚ, ᱵᱟᱠᱚ ᱵᱤᱨᱩᱫ ᱟᱠᱟᱫ, ᱩᱱᱠᱩ ᱠᱚᱣᱟᱜ ᱦᱚᱸ ᱡᱮᱛᱮ ᱦᱚᱲᱟᱜ ᱜᱮ ᱵᱷᱩᱞ᱾ ᱟᱫᱚ ᱛᱮᱦᱮᱧ ᱟᱹᱞᱤᱧ ᱞᱤᱧ ᱵᱩᱡᱷᱟᱹᱣᱮᱫᱼᱟ, ᱟᱹᱞᱤᱧ ᱢᱤᱫᱴᱟᱝ ᱱᱚᱰᱮ ᱟᱹᱵᱤᱱᱟᱜ ᱤᱭᱟᱹ ᱫᱣᱟᱨᱟ ᱡᱮ ᱢᱤᱫᱴᱟᱝ ᱱᱚᱣᱟ ᱥᱚᱢᱟᱡᱽ ᱨᱮᱱ ᱪᱮ ᱱᱚᱣᱟ ᱮᱨᱤᱭᱟ ᱨᱮᱱ ᱟᱹᱫᱤᱵᱟᱹᱥᱤ ᱠᱚ ᱪᱮ ᱩᱲᱤᱭᱟᱹ ᱠᱚ ᱥᱟᱞᱟᱜ, ᱡᱮᱦᱮᱛᱩ ᱚᱱᱟ ᱢᱟ ᱥᱟᱨᱵᱚᱡᱚᱱᱤᱱ ᱢᱟᱲᱟᱝ ᱠᱷᱚᱱ ᱢᱤᱫᱴᱟᱝ ᱵᱚᱭᱦᱟ ᱤᱫᱤ ᱠᱟᱛᱮ, ᱢᱤᱫᱴᱟᱝ ᱥᱩᱞᱩᱠ ᱥᱟᱹᱜᱟᱹᱭ ᱤᱫᱤ ᱠᱟᱛᱮ ᱢᱤᱫᱴᱟᱝ ᱡᱮ ᱱᱚᱣᱟ ᱢᱮᱞᱟ ᱵᱮᱱᱟᱣ ᱟᱠᱟᱱᱟ, ᱛᱚ ᱱᱚᱣᱟ ᱛᱟᱞᱟᱨᱮ ᱟᱹᱞᱤᱧ ᱢᱤᱫᱴᱟᱝ ᱠᱟᱱᱴᱟ ᱞᱮᱠᱟ ᱵᱤᱱ ᱵᱮᱱᱟᱣ ᱦᱚᱴᱚ ᱠᱟᱜ ᱞᱮᱠᱟ ᱞᱤᱧ ᱵᱩᱡᱷᱟᱹᱣᱮᱫᱼᱟ᱾ ᱤᱧ ᱟᱹᱵᱤᱱᱤᱧ ᱱᱮᱦᱚᱨ ᱠᱮᱫ ᱵᱤᱱᱟ, ᱟᱹᱵᱤᱱᱟᱜ ᱱᱮᱦᱚᱨ ᱪᱮ ᱟᱯᱮ ᱱᱚᱣᱟ ᱴᱚᱴᱷᱟ ᱨᱮᱱᱟᱜ ᱤᱧᱟᱹᱜ ᱱᱮᱦᱚᱨ ᱯᱮ ᱨᱚᱠᱷᱭᱟ ᱪᱮ ᱵᱟᱯᱮ ᱨᱚᱠᱷᱭᱟ, ᱚᱱᱟ ᱫᱚ ᱟᱯᱮᱱᱟᱜ᱾ ᱦᱚᱸ, ᱚᱱᱟ ᱫᱚ ᱠᱟᱛᱷᱟ ᱠᱟᱱᱟ᱾ ᱩᱱᱠᱤᱱ ᱜᱚᱢᱠᱮ ᱛᱤᱠᱤᱱ ᱠᱤᱱ ᱱᱮᱦᱚᱨ ᱠᱮᱫ ᱠᱤᱱᱟ, ᱩᱱᱠᱤᱱ ᱠᱤᱱ ᱟᱞᱮ ᱞᱮ ᱵᱤᱪᱟᱹᱨᱟ᱾ ᱦᱚᱸ᱾ ᱢᱮᱱ ᱠᱮᱫᱼᱟ ᱠᱤᱱ᱾ ᱚᱱᱟ ᱫᱚ ᱟᱹᱵᱤᱱ ᱪᱚᱴ ᱨᱮ, ᱤᱧ ᱫᱚ ᱵᱟᱹᱧ ᱵᱚᱲᱦᱮ ᱵᱤᱱᱟ᱾ ᱵᱚᱱᱫ ᱵᱤᱱ᱾ ᱵᱟᱝᱟ, ᱟᱹᱵᱤᱱᱟᱜ ᱠᱟᱛᱷᱟ ᱨᱮ ᱵᱩᱡᱷᱟᱹᱜ ᱠᱟᱱᱟ ᱡᱮ ᱱᱚᱰᱮ ᱟᱞᱮ ᱫᱚᱵᱤᱱ ᱛᱟᱯᱟᱢ ᱦᱚᱪᱚ ᱞᱮᱭᱟ᱾ ᱛᱟᱯᱟᱢ᱾ ᱤᱧᱟᱹᱜ ᱫᱚ ᱚᱠᱟ ᱚᱱᱟ ᱫᱚ ᱥᱟᱶᱛᱟ ᱟᱠᱟᱨ ᱛᱮᱵᱤᱱ ᱞᱟᱹᱭᱟ᱾ ᱟᱹᱵᱤᱱᱟᱜ, ᱦᱳᱭ, ᱥᱠᱩᱞ ᱟᱞᱮ, ᱦᱳᱭ, ᱚᱱᱟ ᱢᱤᱫᱴᱟᱝ ᱠᱟᱛᱷᱟᱧ ᱫᱚᱦᱚᱭᱟ ᱡᱮ ᱟᱞᱮ ᱱᱚᱣᱟ ᱴᱚᱴᱷᱟ ᱨᱮ ᱡᱟᱦᱟᱸ ᱜᱮ ᱥᱟᱱᱛᱟᱲ ᱦᱚᱯᱚᱱ ᱢᱮᱱᱟᱜ ᱞᱮᱭᱟ, ᱟᱞᱮ ᱜᱤᱫᱽᱨᱟᱹ ᱠᱚ ᱥᱠᱩᱞ ᱠᱚᱫᱚ ᱞᱮ ᱵᱷᱮᱡᱟ ᱠᱚᱣᱟ ᱥᱮ ᱵᱟᱝᱟ ᱟᱵᱚ ᱩᱲᱤᱭᱟ ᱥᱠᱩᱞ ᱠᱚᱛᱮ? ᱥᱠᱩᱞ ᱫᱚᱵᱚ ᱵᱷᱮᱡᱟ ᱠᱚᱣᱟ᱾ ᱥᱠᱩᱞ ᱨᱮ ᱵᱚᱸᱜᱟ ᱥᱩᱯᱨᱤᱢ ᱠᱳᱨᱴ ᱮ ᱢᱟᱱᱟ ᱟᱠᱟᱫ, ᱥᱚᱨᱚᱥᱚᱛᱤ ᱵᱚᱸᱜᱟ᱾ ᱟᱪᱪᱷᱟ, ᱚᱸᱰᱮ ᱢᱟ ᱵᱚᱸᱜᱟ ᱫᱤᱞᱞᱤ ᱨᱮᱠᱚ ᱡᱤᱦᱚᱞ ᱟᱠᱟᱫᱮᱭᱟ ᱚᱱᱟ ᱠᱷᱟᱹᱛᱤᱨ᱾ ᱫᱤᱞᱞᱤ ᱨᱮ ᱚᱱᱟ ᱠᱷᱟᱹᱛᱤᱨ ᱠᱚ ᱡᱤᱦᱚᱞ ᱟᱠᱟᱫᱮᱭᱟ᱾ ᱥᱚᱨᱚᱥᱚᱛᱤ ᱵᱚᱸᱜᱟ ᱢᱤᱫᱴᱟᱝ ᱢᱟᱥᱴᱚᱨ ᱠᱚ ᱡᱤᱦᱚᱞ ᱟᱠᱟᱫᱮᱭᱟ᱾ ᱫᱤᱞᱞᱤ ᱨᱮ ᱚᱱᱟ ᱠᱷᱟᱹᱛᱤᱨ ᱢᱟᱥᱴᱚᱨ ᱢᱤᱫᱴᱟᱝ ᱠᱚ ᱡᱤᱦᱚᱞ ᱟᱠᱟᱫᱮᱭᱟ᱾ ᱥᱟᱨ, ᱠᱟᱹᱴᱤᱡ ᱚᱱᱟ ᱥᱠᱩᱞ ᱨᱮ ᱢᱟᱱᱟ ᱜᱮᱭᱟ, ᱥᱩᱯᱨᱤᱢ ᱠᱳᱨᱴ ᱮ ᱢᱟᱱᱟᱣ ᱟᱠᱟᱫ᱾ ᱥᱟᱨ, ᱠᱟᱹᱴᱤᱡ ᱫᱮᱠᱷᱟᱣ ᱧᱚᱜ ᱵᱤᱱ ᱚᱱᱟ᱾ ᱟᱫᱚ ᱟᱵᱚ ᱢᱟ ᱜᱚᱴᱟ ᱛᱟᱦᱮᱱᱚᱜ, ᱚᱱᱟ ᱫᱚ ᱟᱞᱚᱵᱤᱱ ᱫᱮᱠᱷᱟᱣ, ᱫᱮᱠᱷᱟᱣ᱾ ᱦᱚᱸ, ᱛᱟᱦᱮᱱᱚᱜ, ᱫᱚᱦᱚ ᱟᱠᱟᱫ ᱵᱤᱱ, ᱛᱟᱦᱮᱱᱚᱜ᱾ ᱚᱱᱟ ᱫᱚ ᱦᱟᱸᱜ ᱛᱟᱭᱱᱚᱢ ᱛᱮ ᱫᱮᱠᱷᱟᱣ ᱟᱠᱚ ᱵᱤᱱ, ᱫᱤᱥᱚᱢ ᱦᱚᱲ ᱠᱚ ᱧᱮᱞᱟ᱾ ᱵᱟᱝᱟ, ᱟᱫᱚ ᱱᱚᱰᱮ ᱤᱧ ᱟᱯᱮᱧ ᱱᱮᱦᱚᱨᱮᱫ ᱯᱮᱭᱟ, ᱤᱧᱟᱹᱜ ᱱᱮᱦᱚᱨ ᱵᱤᱱ ᱵᱟᱨᱚᱱᱮᱫ ᱵᱚᱱ, ᱢᱟᱱᱮ ᱮᱱᱠᱷᱟᱱ ᱫᱚ ᱰᱟᱠᱛᱚᱨ ᱠᱷᱟᱱᱟ ᱵᱟᱵᱚᱱ ᱥᱮᱱᱚᱜᱼᱟ᱾ ᱵᱟᱝ ᱥᱮ, ᱚᱸᱰᱮ ᱢᱟ ᱪᱷᱟᱹᱛᱤᱠ ᱜᱮᱠᱚ ᱫᱩᱲᱩᱵ ᱠᱚᱜᱼᱟ᱾ ᱱᱚᱜᱼᱚ ᱱᱚᱰᱮ ᱱᱚᱜᱼᱚᱭ ᱥᱤᱫᱷᱟᱹ ᱚᱞ ᱟᱠᱟᱱᱟ, अनुच्छेद 342(2) आदिवासियों के लिए एक खतरा। आदिवासियों अपनी बोली, भाषा, संस्कृति छोड़कर अन्य दूसरे संस्कृति अपनाते हैं तो ᱟᱪᱪᱷᱟ, ᱮᱱᱠᱷᱟᱱ राज्यपाल एसटी कोटा से बाहर कर सकते हैं। ᱟᱪᱪᱷᱟ, ᱚᱱᱟ ᱫᱚ ᱴᱷᱤᱠ ᱜᱮᱭᱟ᱾ ᱛᱚ ᱱᱤᱛᱚᱜ ᱱᱚᱰᱮ ᱤᱭᱟᱹᱜ ᱠᱟᱱᱟ, ᱡᱮᱦᱮᱛᱩ ᱟᱹᱵᱤᱱ ᱜᱮᱥᱮ ᱢᱤᱫᱴᱟᱝ ᱯᱨᱟᱭᱵᱷᱮᱴ ᱥᱠᱩᱞ ᱨᱮᱵᱤᱱ ᱚᱞᱚᱜ ᱠᱟᱱ ᱛᱟᱦᱮᱸᱫ, ᱱᱤᱛᱚᱜ ᱟᱵᱚ ᱱᱚᱣᱟ ᱮᱨᱤᱭᱟ ᱨᱮᱢᱟ ᱡᱚᱛᱚ ᱢᱟ ᱚᱱᱠᱟᱱ, ᱟᱹᱵᱤᱱ ᱡᱮᱦᱮᱛᱩ ᱟᱹᱵᱤᱱ ᱞᱮᱠᱟ ᱢᱟ ᱵᱟᱹᱱᱩᱜ ᱠᱚᱣᱟ, ᱡᱮ ᱯᱨᱟᱭᱵᱷᱮᱴ ᱥᱠᱩᱞ ᱨᱮᱫᱚ ᱚᱠᱚᱭ ᱞᱮᱠᱟᱱ ᱠᱚ ᱚᱞᱚᱜᱼᱟ? ᱱᱤᱦᱟᱹᱛᱤ ᱚᱲᱟᱜ ᱨᱮ ᱫᱷᱚᱱ ᱥᱚᱢᱯᱚᱛᱤ ᱛᱟᱦᱮᱱ ᱢᱟ, ᱠᱤᱥᱟᱹᱬᱮ ᱦᱩᱭ ᱠᱚᱜ ᱢᱟ, ᱮᱸᱰᱮ ᱮᱱᱟᱝ ᱢᱤᱫᱴᱟᱝ ᱯᱨᱟᱭᱵᱷᱮᱴ ᱥᱠᱩᱞ ᱨᱮ ᱚᱞ ᱫᱟᱲᱮᱭᱟᱜᱼᱟ᱾ ᱱᱤᱛᱚᱜᱟᱜ ᱥᱚᱢᱚᱭ ᱡᱟᱦᱟᱸᱭ ᱞᱟᱹᱭᱮᱜᱼᱟ, ᱦᱮᱞᱟ, ᱮᱱᱠᱷᱟᱱ ᱟᱵᱚ ᱱᱚᱣᱟ ᱮᱨᱤᱭᱟ ᱨᱮ ᱡᱟᱦᱟᱸ ᱢᱮᱱᱟᱜ ᱠᱚᱣᱟ, ᱩᱱᱠᱩ ᱠᱚ ᱪᱟᱞᱟᱣ ᱫᱟᱲᱮᱭᱟᱜᱼᱟ ᱪᱮ ᱵᱟᱝᱟ? ᱟᱹᱵᱤᱱᱟᱜ ᱠᱩᱠᱞᱤᱧ ᱵᱩᱡᱷᱟᱹᱣ ᱠᱮᱜᱼᱟ᱾ ᱟᱵᱚ PTA, MTA committee ᱡᱩᱫᱤ ᱵᱚ ᱪᱟᱦᱟᱣᱟ, ᱮᱱᱠᱷᱟᱱ ᱢᱟᱥᱴᱚᱨ ᱢᱮᱱ ᱠᱟᱛᱮ ᱵᱚ ᱵᱚᱱᱫ ᱫᱟᱲᱮᱭᱟᱜᱼᱟ᱾ ᱥᱩᱯᱨᱤᱢ ᱠᱳᱨᱴ ᱟᱜ ᱜᱟᱭᱤᱰᱞᱟᱭᱤᱱ ᱨᱮ ᱥᱠᱩᱞ ᱵᱚ ᱵᱚᱱᱫ ᱫᱟᱲᱮᱭᱟᱜᱼᱟ᱾ ᱥᱠᱩᱞ ᱫᱚ ᱵᱟᱝᱟ, ᱯᱩᱡᱟ᱾ ᱥᱠᱩᱞ ᱨᱮ ᱯᱩᱡᱟ ᱫᱚ ᱢᱟᱱᱟ ᱜᱮᱭᱟ᱾ ᱵᱟᱝᱟ, ᱵᱟᱝᱟ᱾ PTA ᱠᱚ ᱢᱮᱢᱵᱟᱨ ᱢᱟ ᱟᱫᱚ ᱪᱷᱟᱹᱛᱤᱠ ᱠᱚ ᱢᱮᱱᱟᱜ ᱠᱚᱣᱟ, ᱟᱵᱚ ᱦᱚᱲ ᱦᱚᱸ ᱢᱮᱱᱟᱜ ᱵᱚᱱᱟ᱾ ᱥᱤᱠᱠᱷᱟ, ᱚᱱᱠᱟ ᱢᱚᱭᱩᱨᱵᱷᱚᱸᱡᱽ ᱨᱮ ᱚᱱᱠᱟᱱ ᱢᱤᱫᱴᱟᱝ ᱢᱮᱱᱟᱜᱼᱟ, ᱜᱚᱨᱢᱤ ᱥᱟᱬᱮ ᱨᱮᱭᱟᱜ ᱰᱟᱭᱮᱴ᱾ ᱟᱸᱡᱚᱢ ᱵᱤᱱ, ᱟᱸᱡᱚᱢ ᱵᱤᱱ, ᱤᱧᱟᱹᱜ ᱠᱟᱛᱷᱟ᱾ ᱢᱚᱭᱩᱨᱵᱷᱚᱸᱡᱽ ᱢᱟ ᱳᱰᱤᱥᱟ ᱤᱧᱟᱹᱜ ᱠᱟᱛᱷᱟ, ᱦᱳᱭ, ᱟᱢ ᱡᱟᱦᱟᱸ ᱢᱮᱱ, ᱤᱧᱟᱹᱜ ᱰᱟᱭᱮᱴ ᱡᱟᱦᱟᱸ CTBD ᱠᱚ ᱯᱟᱲᱦᱟᱜ ᱠᱟᱱᱟ ᱢᱟᱥᱴᱚᱨ ᱠᱚ, ᱚᱱᱟ ᱥᱠᱩᱞ ᱨᱮ ᱱᱤᱛ ᱫᱷᱟᱹᱨᱤᱡ ᱛᱮ ᱥᱚᱨᱚᱥᱚᱛᱤ ᱪᱮ ᱜᱚᱬᱮᱥ ᱵᱚᱸᱜᱟ ᱟᱹᱣᱨᱤ ᱵᱚᱸᱜᱟ᱾ ᱰᱟᱭᱮᱴ ᱨᱮ᱾ ᱦᱳᱭ, ᱚᱱᱟ ᱫᱚ ᱟᱵᱚᱣᱟᱜ ᱡᱟᱭᱜᱟ ᱨᱮᱫᱚ ᱵᱟᱭ ᱵᱚᱸᱜᱟᱜᱼᱟ᱾ ᱡᱮᱦᱮᱛᱩ ᱟᱵᱚ ᱟᱹᱛᱩ ᱴᱚᱞᱟ ᱨᱮ, ᱟᱵᱚᱣᱟᱜ ᱡᱟᱦᱮᱨ ᱜᱟᱲ ᱨᱮ ᱥᱚᱨᱚᱥᱚᱛᱤ ᱪᱮ ᱜᱚᱬᱮᱥ ᱵᱟᱵᱚ ᱵᱚᱸᱜᱟᱭ ᱠᱟᱱᱟ, ᱚᱱᱟ ᱫᱚ ᱚᱱᱠᱟ ᱜᱮ, ᱚᱱᱟ ᱫᱚ ᱴᱷᱤᱠ ᱜᱮᱭᱟ ᱛᱟᱵᱤᱱ᱾ ᱦᱳᱭ᱾ ᱦᱮᱞᱟ, ᱤᱠᱷᱟᱹᱱ ᱚᱱᱟ ᱵᱟᱦᱨᱮ ᱟᱵᱚ ᱡᱮ ᱪᱚᱲᱟᱜ ᱦᱩᱭ ᱟᱵᱚᱱ ᱠᱟᱱᱟ ᱫᱤᱥᱚᱢ ᱦᱚᱲ ᱠᱚ ᱥᱟᱞᱟᱜ, ᱡᱮᱦᱮᱛᱩ ᱥᱠᱩᱞ ᱠᱚ ᱪᱟᱞᱟᱜ ᱦᱩᱭ ᱟᱵᱚᱱ ᱠᱟᱱᱟ, ᱡᱮ ᱟᱵᱚ ᱢᱟ ᱠᱷᱟᱹᱞᱤ ᱟᱵᱚᱣᱟᱜ ᱥᱩᱢᱩᱝ ᱛᱮᱜᱮ ᱵᱚ ᱪᱚᱲᱟᱜ ᱠᱟᱱᱟ, ᱚᱱᱠᱟ ᱢᱟ ᱵᱟᱹᱱᱩᱜ ᱟᱱᱟᱝ ᱥᱮ᱾ ᱚᱱᱠᱟ ᱢᱮᱱᱟᱜᱼᱟ ᱠᱤ ᱟᱵᱚ ᱥᱟᱱᱛᱟᱲ ᱫᱚ ᱥᱟᱱᱛᱟᱲ ᱞᱟᱲᱠᱟ ᱛᱮᱜᱮ ᱵᱚ ᱪᱚᱲᱟᱜ ᱠᱟᱱᱟ, ᱚᱱᱠᱟ ᱢᱮᱱᱟᱜᱼᱟ ᱠᱤ ᱪᱮᱫ ᱠᱚ? ᱚᱱᱟ ᱠᱚ ᱞᱟᱹᱭ ᱥᱚᱝᱵᱤᱫᱷᱟᱱ ᱨᱮ ᱡᱩᱫᱤ ᱢᱮᱱᱟᱜ ᱟᱠᱟᱫ ᱠᱷᱟᱱ ᱫᱚ᱾ ᱦᱳᱭ᱾ ᱛᱮᱦᱮᱧ ᱟᱞᱮ ᱜᱤᱫᱽᱨᱟᱹ ᱥᱠᱩᱞ ᱵᱟᱞᱮ ᱵᱷᱮᱡᱟ ᱠᱚᱣᱟ, ᱰᱟᱠᱛᱚᱨ ᱠᱷᱟᱱᱟ ᱵᱟᱞᱮ ᱵᱷᱮᱡᱟ ᱠᱚᱣᱟ, ᱥᱚᱝᱵᱤᱫᱷᱟᱱ ᱨᱮ ᱢᱮᱱᱟᱜ ᱟᱠᱟᱫ᱾ ᱡᱟᱦᱟᱸ ᱡᱟᱭᱜᱟ ᱨᱮ ᱫᱤᱠᱩ ᱢᱮᱱᱟᱜ ᱠᱚᱣᱟ, ᱚᱱᱟ ᱡᱟᱭᱜᱟ ᱵᱟᱞᱮ ᱪᱟᱞᱟᱜᱼᱟ, ᱵᱟᱞᱮ ᱵᱷᱮᱡᱟ ᱠᱚᱣᱟ᱾ ᱟᱹᱵᱤᱱ ᱪᱮᱫ ᱵᱤᱱ ᱞᱟᱹᱭᱮᱫᱼᱟ ᱱᱚᱣᱟ? ᱟᱞᱮ ᱨᱮᱱ ᱢᱟ ᱜᱤᱫᱽᱨᱟᱹ ᱢᱟ ᱜᱟᱹᱰᱤ ᱠᱚ ᱵᱚᱛᱚᱨᱟᱜ, ᱫᱟᱹᱲᱟᱠᱚ ᱜᱟᱹᱰᱤ ᱠᱚ ᱧᱮᱞ ᱞᱮᱠᱷᱟᱱ᱾ ᱢᱟ ᱟᱯᱮ ᱪᱮᱫ ᱠᱩᱥᱤ ᱯᱮ ᱵᱩᱡᱷᱟᱹᱣᱟ ᱚᱱᱟ ᱠᱟᱹᱢᱤ ᱯᱮ? ᱵᱟᱝ ᱜᱮ, ᱵᱟᱝ ᱜᱮ, ᱟᱹᱵᱤᱱ ᱠᱟᱹᱴᱤᱡ ᱞᱟᱹᱭ ᱧᱚᱜ ᱟᱞᱮ ᱵᱤᱱ, ᱡᱮᱦᱮᱛᱩ ᱟᱞᱮ ᱡᱟᱦᱟᱸ ᱞᱮ ᱱᱤᱛᱚᱜ ᱞᱮ ᱠᱩᱞᱤᱭᱮᱫ ᱵᱤᱱᱟ᱾ ᱱᱮᱥᱟᱜ ᱵᱷᱩᱞ ᱦᱤᱡᱩᱜ ᱠᱟᱱ ᱛᱮᱞᱮ ᱥᱩᱥᱟᱹᱨᱟ, ᱚᱱᱟ ᱤᱠᱟᱹᱛᱮ ᱟᱞᱮ ᱠᱩᱞᱤ ᱞᱮ ᱫᱚᱦᱚᱭᱮᱫᱼᱟ ᱡᱮ ᱱᱮᱥ ᱱᱟᱜ ᱞᱮ ᱵᱷᱩᱞ ᱞᱮᱫ ᱫᱚ, ᱚᱱᱟ ᱠᱚ ᱚᱠᱟ ᱞᱮᱠᱟ ᱜᱟᱱᱚᱜᱼᱟ ᱥᱮ ᱵᱟᱭ ᱜᱟᱱᱚᱜᱼᱟ, ᱟᱞᱮ ᱜᱤᱫᱽᱨᱟᱹ ᱠᱚ ᱥᱠᱩᱞ ᱞᱮ ᱵᱷᱮᱡᱟ ᱠᱚᱣᱟ ᱥᱮ ᱵᱟᱝᱟ, ᱟᱞᱮ ᱨᱩᱣᱟᱹ ᱦᱟᱹᱥᱩ ᱰᱟᱠᱛᱚᱨ ᱠᱷᱟᱱᱟ ᱞᱮ ᱥᱮᱱᱚᱜᱼᱟ ᱥᱮ ᱵᱟᱝᱟ, ᱥᱮ ᱫᱤᱠᱩ ᱪᱷᱟᱹᱛᱤᱠ ᱥᱟᱞᱟᱜ ᱞᱮ ᱢᱮᱥᱟᱜᱼᱟ ᱥᱮ ᱵᱟᱝᱟ? ᱡᱟᱦᱟᱸ ᱡᱟᱭᱜᱟ ᱨᱮ ᱫᱤᱠᱩ ᱠᱚ ᱛᱟᱦᱮᱱ ᱠᱟᱱᱟ, ᱚᱱᱟ ᱡᱟᱭᱜᱟ ᱟᱞᱮ ᱞᱮ ᱪᱟᱞᱟᱜᱼᱟ ᱪᱮ ᱵᱟᱝᱟ? ᱡᱮᱦᱮᱛᱩ ᱥᱟᱱᱛᱟᱲ ᱞᱟᱲᱠᱟ ᱠᱟᱱᱟᱞᱮ ᱟᱞᱮ᱾ ᱛᱮᱦᱮᱧ ᱡᱮᱠᱚ ᱢᱤᱫᱴᱟᱝ ᱢᱮᱱ ᱠᱮᱭᱟ, ᱱᱚᱰᱮ ᱫᱚ ᱪᱷᱟᱹᱛᱤᱠ ᱛᱟᱞᱟᱨᱮ ᱱᱚᱰᱮ ᱵᱚᱸᱜᱟ ᱵᱩᱨᱩ ᱚᱱᱟ ᱫᱚ ᱮᱴᱟᱜ ᱥᱮᱫ ᱠᱟᱱᱟ᱾ ᱟᱯᱮ ᱪᱮᱫ ᱢᱮᱱ ᱥᱟᱱᱟᱭᱮᱫ ᱯᱮᱭᱟ? ᱵᱟᱝᱜᱮ, ᱵᱟᱝ, ᱟᱹᱵᱤᱱ ᱞᱟᱹᱭ ᱵᱤᱱ, ᱢᱮᱱ ᱥᱟᱱᱟ ᱠᱩᱞᱤᱭᱮᱫ ᱵᱤᱱᱟᱞᱮ᱾ ᱵᱟᱝᱟ, ᱮᱴᱟᱜ ᱠᱮᱜᱼᱟ ᱯᱮ᱾ ᱟᱞᱮ ᱪᱮᱫᱚᱜ ᱥᱟᱱᱟ, ᱟᱞᱮ ᱟᱹᱵᱤᱱ ᱴᱷᱮᱱ ᱠᱷᱚᱱ ᱪᱮᱫᱚᱜ ᱥᱟᱱᱟ ᱞᱮᱭᱟ, ᱡᱮᱦᱮᱛᱩ ᱟᱹᱵᱤᱱ ᱥᱚᱢᱟᱡᱽ ᱨᱮᱭᱟᱜ ᱵᱤᱱ ᱠᱟᱹᱢᱤ ᱠᱟᱱᱟ, ᱱᱤᱦᱟᱹᱛ ᱠᱤᱪᱷᱩ ᱵᱤᱱ ᱵᱟᱲᱟᱭᱟ, ᱵᱩᱡᱷᱟᱹᱣ ᱥᱮ? ᱚᱱᱟ ᱤᱠᱟᱹᱛᱮ ᱵᱟᱹᱵᱩ ᱠᱟᱹᱴᱤᱡ ᱯᱟᱹᱪᱷᱞᱟᱹ ᱧᱚᱜᱚᱜ ᱢᱮ ᱟᱢ᱾ ᱵᱟᱝᱟ, ᱡᱤᱱᱥᱚ ᱯᱮ ᱰᱟᱭᱵᱷᱚᱨᱴ ᱮᱜᱼᱟ, ᱪᱮᱫ ᱢᱮᱱ ᱥᱟᱱᱟᱭᱮᱫ ᱯᱮᱭᱟ? ᱪᱮᱫ ᱚᱱᱟ ᱰᱟᱭᱵᱷᱚᱨᱴ ᱫᱚ ᱵᱟᱝ ᱠᱟᱱᱟ᱾ ᱚᱱᱟ ᱫᱚ ᱮᱴᱟᱜ ᱥᱮᱫᱚᱜ ᱠᱟᱱᱟ᱾ ᱵᱟᱝᱟ, ᱵᱟᱝᱟ, ᱴᱷᱤᱠᱚᱜ ᱠᱟᱱ ᱜᱮᱭᱟ᱾ ᱪᱮᱫᱚᱜ ᱥᱟᱱᱟ ᱞᱮᱭᱟ ᱟᱞᱮ, ᱟᱹᱵᱤᱱ ᱴᱷᱮᱱ ᱠᱷᱚᱱ ᱪᱮᱫᱚᱜ ᱥᱟᱱᱟ ᱞᱮᱭᱟ᱾ ᱛᱮᱦᱮᱧ ᱫᱚ ᱱᱚᱣᱟ ᱪᱮᱫᱚᱜ ᱪᱮᱯᱮᱫ ᱴᱷᱟᱶ ᱫᱚ ᱵᱟᱝ ᱠᱟᱱᱟ, ᱟᱨ ᱢᱤᱫ ᱫᱤᱱ ᱵᱚ ᱪᱮᱯᱮᱫᱟ᱾ 5 ᱛᱟᱹᱨᱤᱠᱷ ᱢᱮᱱᱟᱜᱼᱟ, ᱥᱤᱠᱟᱹ ᱵᱮᱲᱟ ᱯᱮ ᱥᱮᱴᱮᱨ ᱫᱟᱲᱮᱭᱟᱜᱼᱟ᱾ ᱥᱚᱝᱵᱤᱫᱷᱟᱱ ᱨᱮ ᱟᱵᱚᱣᱟᱜ ᱪᱮᱫ ᱢᱮᱱᱟᱜᱼᱟ? ᱟᱞᱮ ᱫᱚ ᱡᱚᱛᱚ ᱦᱚᱲ ᱞᱮ ᱪᱟᱞᱟᱣ ᱫᱟᱲᱮᱭᱟᱜᱼᱟ ᱪᱮ ᱵᱟᱝᱟ? ᱢᱤᱫ ᱦᱚᱲᱮ ᱥᱮᱱ ᱞᱮᱱᱠᱷᱟᱱ ᱩᱱᱤ ᱡᱚᱛᱚ ᱦᱚᱲᱮ ᱦᱟᱹᱴᱤᱧ ᱫᱟᱲᱮᱭᱟᱯᱮᱭᱟ ᱪᱮ ᱵᱟᱝᱟ? ᱚᱱᱠᱟ ᱫᱚ ᱦᱩᱭ ᱫᱟᱲᱮᱭᱟᱜᱼᱟ ᱪᱮ ᱵᱟᱝ ᱦᱩᱭ ᱫᱟᱲᱮᱭᱟᱜᱼᱟ? ᱟᱹᱵᱤᱱ ᱱᱟᱥᱮᱱᱟᱜ ᱵᱤᱱ ᱢᱟᱹᱡᱷᱤᱢ ᱥᱮᱱ ᱞᱮᱱᱠᱷᱟᱱ ᱴᱚᱞᱟ ᱨᱮ ᱫᱚᱨᱠᱟᱨ, ᱢᱟᱹᱡᱷᱤ ᱱᱩᱭ ᱥᱩᱢᱩᱝ᱾ ᱱᱚᱣᱟ ᱫᱚ ᱪᱮᱯᱮᱫ ᱴᱷᱟᱶ ᱫᱚ ᱵᱟᱝ ᱠᱟᱱᱟ᱾ ᱪᱮᱯᱮᱫ ᱫᱚ ᱱᱚᱝᱠᱟᱱ ᱴᱷᱟᱶ ᱨᱮᱫᱚ ᱵᱟᱠᱚ ᱪᱮᱯᱮᱫ᱾ ᱱᱚᱝᱠᱟ ᱦᱚᱸ ᱪᱮᱯᱮᱫ ᱦᱩᱭᱩᱜ ᱜᱮᱭᱟ, ᱨᱚᱯᱚᱲ ᱨᱚᱯᱚᱲ ᱛᱮ ᱟᱹᱵᱤᱱ, ᱟᱹᱞᱤᱧ ᱚᱠᱟ ᱞᱤᱧ ᱜᱟᱹᱞᱛᱤ ᱟᱠᱟᱫᱼᱟ᱾ ᱚᱠᱟ ᱞᱮᱠᱟ ᱵᱤᱱ ᱞᱟᱹᱭ ᱟᱫᱮᱭᱟ, ᱦᱟᱹᱱᱤ ᱜᱚᱢᱠᱮ ᱵᱤᱱ ᱞᱟᱹᱭ ᱟᱫᱮᱭᱟ, ᱱᱚᱣᱟ ᱫᱚ ᱵᱟᱭ ᱜᱟᱱᱚᱜ ᱠᱟᱱᱟ, ᱟᱹᱵᱤᱱᱟᱜ ᱥᱮᱨᱮᱧ ᱨᱮ ᱢᱟᱨᱟᱝ ᱵᱩᱨᱩ ᱡᱟᱭᱜᱟ ᱨᱮ ᱥᱤᱵᱚᱜ ᱠᱟᱱᱟ, ᱩᱱᱤ ᱵᱤᱱ ᱞᱟᱹᱭ ᱟᱫᱮᱭᱟ, ᱩᱱᱤ ᱵᱩᱡᱷᱟᱹᱣ ᱠᱮᱫᱟ᱾ ᱴᱷᱤᱠ ᱚᱱᱠᱟ ᱜᱮ ᱟᱹᱞᱤᱧ ᱵᱤᱱ ᱞᱟᱹᱭ ᱞᱮᱠᱷᱟᱱ ᱟᱞᱮ ᱵᱩᱡᱷᱟᱹᱣᱟ᱾ ᱱᱟᱥᱮᱱᱟᱜ ᱠᱷᱟᱹᱞᱤ ᱢᱤᱫ ᱯᱚᱫ, ᱟᱨ ᱢᱤᱫ ᱫᱤᱱ ᱵᱚ ᱪᱮᱯᱮᱫᱟ᱾ ᱢᱤᱫ ᱯᱚᱫ ᱠᱟᱛᱷᱟ ᱞᱟᱹᱭ ᱵᱤᱱ᱾ ᱟᱨ ᱢᱤᱫ ᱫᱤᱱ ᱵᱚ ᱪᱮᱯᱮᱫᱟ᱾ ᱪᱮᱯᱮᱫ ᱴᱷᱟᱶ ᱫᱚ ᱵᱟᱝ ᱠᱟᱱᱟ᱾ ᱟᱨ ᱪᱮᱫ ᱢᱮᱱ ᱥᱟᱱᱟᱭᱮᱫ ᱯᱮᱭᱟ, ᱚᱱᱟ ᱫᱚ ᱢᱮᱱ ᱯᱮ᱾ ᱫᱟᱞ ᱥᱟᱱᱟᱭᱮᱫ ᱯᱮ ᱠᱷᱟᱱ ᱫᱟᱞ ᱫᱟᱲᱮᱭᱟᱜᱼᱟ᱾ ᱵᱟᱝ ᱜᱮ, ᱵᱟᱝ ᱜᱮ᱾ ᱪᱮᱫᱟᱜ ᱟᱹᱵᱤᱱ ᱵᱷᱟᱹᱞᱟᱹᱭ ᱠᱟᱹᱢᱤ ᱞᱟᱹᱜᱤᱫ ᱵᱤᱱ ᱦᱮᱡ ᱟᱠᱟᱱᱟ, ᱟᱹᱵᱤᱱ ᱫᱚ ᱠᱷᱟᱨᱟᱯ ᱠᱟᱹᱢᱤ ᱦᱚᱲ ᱫᱚ ᱵᱤᱱ ᱵᱟᱝ ᱠᱟᱱᱟ᱾ ᱮᱴᱟᱜ ᱥᱮᱫ ᱯᱮ, ᱡᱤᱱᱤᱥ ᱯᱮ ᱮᱴᱟᱜ ᱥᱮᱫ ᱯᱮ ᱠᱚᱱᱵᱷᱟᱨᱴ ᱮᱜᱼᱟ ᱥᱮ᱾ ᱟᱹᱵᱤᱱ ᱠᱷᱟᱨᱟᱯ ᱠᱟᱹᱢᱤ ᱦᱚᱲ ᱫᱚᱵᱤᱱ ᱵᱟᱝ ᱠᱟᱱᱟ᱾ ᱵᱟᱝᱟ, ᱮᱱᱠᱷᱟᱱ ᱠᱷᱟᱨᱟᱯ ᱠᱟᱹᱢᱤ ᱦᱚᱲ ᱫᱚᱵᱤᱱ ᱵᱟᱝ ᱠᱟᱱᱟ᱾ ᱟᱹᱵᱤᱱ ᱠᱷᱟᱨᱟᱯ ᱟᱠᱟᱫ ᱠᱷᱟᱱ ᱫᱟᱞᱤᱧ᱾ ᱢᱤᱰᱤᱭᱟ ᱫᱚ, ᱢᱤᱰᱤᱭᱟ ᱤᱫᱤ ᱠᱟᱛᱮ ᱫᱤᱥᱚᱢ ᱜᱮᱭᱟ᱾ ᱢᱤᱰᱤᱭᱟ ᱤᱫᱤ ᱠᱟᱛᱮ ᱫᱤᱥᱚᱢ, ᱢᱤᱰᱤᱭᱟ ᱫᱚ ᱥᱚᱱᱢᱟᱱ᱾ ᱟᱞᱮ ᱯᱟᱦᱴᱟ ᱠᱷᱚᱱ ᱢᱤᱰᱤᱭᱟ ᱫᱚ ᱟᱹᱰᱤ ᱟᱹᱰᱤ ᱥᱚᱱᱢᱟᱱ᱾ ᱴᱳᱴᱟᱞᱤ ᱵᱟᱝ ᱜᱮ, ᱚᱱᱟ ᱠᱟᱛᱷᱟ ᱠᱚᱫᱚ ᱵᱟᱝ ᱠᱟᱱᱟ᱾ ᱦᱮᱞᱟ᱾ ᱟᱞᱮ ᱞᱮ ᱠᱷᱚᱡᱚᱜ ᱠᱟᱱᱟ᱾ ᱤᱧ ᱡᱩᱫᱤ ᱟᱯᱮ ᱪᱮᱸᱜᱷᱟ ᱪᱮᱛᱱᱟ ᱞᱟᱹᱜᱤᱫ ᱡᱩᱫᱤᱧ ᱵᱷᱩᱞ ᱠᱮᱜᱼᱟ, ᱱᱩᱱᱟᱹᱜ ᱜᱷᱟᱹᱲᱤᱡ ᱠᱚ ᱤᱧ ᱯᱮ ᱟᱠᱮᱨ ᱫᱚᱦᱚ ᱠᱤᱧᱟ, ᱟᱯᱮ ᱠᱚᱱ